ᱡᱚᱦᱟᱨ ᱜᱮ, PS Knowledge and Motivation channel ᱨᱮ ᱡᱚᱛᱚ ᱦᱚᱲ ᱜᱮ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱟᱨᱚ ᱢᱤᱫᱴᱮᱡ ᱠᱟᱹᱦᱱᱤ ᱵᱚᱱ ᱟᱸᱡᱚᱢᱟ᱾ ᱠᱟᱹᱦᱱᱤ ᱫᱚ ᱱᱚᱝᱠᱟᱱ ᱠᱟᱱᱟ ᱡᱮ ᱢᱤᱫ ᱚᱠᱛᱚ ᱛᱟᱦᱮᱸ ᱠᱟᱱᱟ, ᱟᱯᱟᱦᱚᱱ ᱥᱟᱫᱚᱢ ᱟᱛᱮ ᱠᱤᱱ ᱪᱟᱞᱟᱜ ᱠᱟᱱ ᱛᱟᱦᱮᱱᱟ ᱢᱤᱫ ᱡᱟᱭᱜᱟ᱾ ᱟᱡᱨᱮᱱ ᱠᱚᱲᱟ ᱫᱚᱭ ᱫᱩᱲᱩᱵ ᱠᱟᱱ ᱛᱟᱦᱮᱱᱟ ᱥᱟᱫᱚᱢ ᱪᱮᱛᱟᱱ ᱨᱮ ᱟᱨ ᱟᱡ ᱵᱟᱵᱟ ᱫᱚᱭ ᱛᱟᱲᱟᱢ ᱤᱫᱤᱭᱮᱫ ᱛᱟᱦᱮᱱᱟ᱾ ᱠᱤᱪᱷᱩ ᱫᱩᱨ ᱪᱟᱞᱟᱣ ᱯᱚᱨ, ᱢᱟᱱᱮ ᱠᱷᱟᱱᱤᱠᱴᱟ ᱥᱟᱺᱜᱤᱧ ᱪᱟᱞᱟᱣ ᱯᱚᱨ, ᱠᱤᱪᱷᱩ ᱦᱚᱲ ᱠᱚ ᱧᱟᱢ ᱠᱮᱫ ᱠᱤᱱᱟ᱾ ᱩᱱᱠᱩ ᱦᱚᱲ ᱩᱱᱠᱤᱱ ᱧᱮᱞ ᱛᱮᱠᱚ ᱢᱮᱱᱫᱟ, "ᱪᱮᱫ ᱞᱮᱠᱟᱱ ᱜᱤᱫᱽᱨᱟᱹ ᱠᱟᱱᱟᱭ ᱧᱮᱞᱮ ᱢᱮᱥᱮ, ᱟᱡ ᱵᱟᱵᱟ ᱫᱚ ᱛᱟᱲᱟᱢ ᱦᱚᱪᱚᱭᱮᱫᱮ ᱠᱟᱱᱟᱭ ᱟᱨ ᱟᱡ ᱫᱚ ᱥᱟᱫᱚᱢ ᱪᱮᱛᱟᱱ ᱨᱮ ᱫᱩᱲᱩᱵ ᱟᱠᱟᱱᱟ᱾ ᱥᱚᱛᱛᱤ ᱪᱮᱫ ᱡᱟᱢᱟᱱᱟ ᱦᱮᱡ ᱮᱱᱟ?" ᱟᱨᱚ ᱠᱤᱪᱷᱩ ᱫᱩᱨ ᱚᱱᱠᱟ ᱠᱤᱱ ᱪᱤᱱᱛᱟᱹ ᱧᱚᱜ ᱮᱱᱟ ᱪᱟᱞᱟᱣ ᱪᱟᱞᱟᱣ ᱫᱚ, ᱛᱟᱭ ᱛᱚ ᱱᱤᱭᱟᱹ ᱠᱟᱛᱷᱟ ᱫᱚ ᱟᱹᱰᱤ ᱴᱷᱤᱠ ᱠᱚ ᱞᱟᱹᱭ ᱠᱟᱫᱟ᱾ ᱛᱟᱦᱚᱞᱮ ᱩᱱᱠᱤᱱ ᱜᱤᱫᱽᱨᱟᱹ ᱟᱨᱚ ᱪᱮᱫ ᱪᱤᱠᱟᱹ ᱠᱮᱫᱟ? ᱛᱟᱦᱚᱞᱮ ᱢᱮᱛᱟ ᱫᱮᱭᱟ, "ᱵᱟᱵᱟ, ᱮᱵᱟᱨᱮ ᱫᱚ ᱟᱢ ᱫᱮᱡᱚᱜ ᱢᱮ ᱥᱟᱫᱚᱢ ᱪᱮᱛᱟᱱ, ᱤᱧᱤᱧ ᱛᱟᱲᱟᱢ ᱤᱫᱤᱭᱟ᱾" ᱟᱫᱚ ᱛᱟᱲᱟᱢ ᱛᱟᱲᱟᱢ ᱛᱮ ᱟᱨᱦᱚᱸ ᱠᱤᱪᱷᱩ ᱦᱚᱲ ᱠᱚ ᱧᱟᱢ ᱠᱮᱫ ᱠᱤᱱᱟ ᱨᱟᱥᱛᱟ ᱨᱮ᱾ ᱛᱚᱠᱷᱚᱱ ᱩᱱᱠᱩ ᱦᱚᱲ ᱟᱵᱟᱨ ᱠᱚ ᱞᱟᱹᱭᱫᱟ, "ᱟᱦ, ᱪᱮᱫ ᱡᱟᱢᱟᱱᱟ ᱦᱮᱡ ᱮᱱᱟ, ᱟᱡᱨᱮᱱ ᱜᱤᱫᱽᱨᱟᱹ ᱫᱚᱭ ᱛᱟᱲᱟᱢ ᱮᱫᱟ ᱟᱨ ᱟᱡ ᱵᱟᱵᱟ ᱫᱚ ᱟᱹᱰᱤ ᱢᱚᱡᱽ ᱥᱟᱫᱚᱢ ᱨᱮᱱᱟᱜ ᱢᱟᱡᱟᱭ ᱦᱟᱛᱟᱣ ᱮᱫᱟ᱾ ᱥᱚᱛᱛᱤ ᱪᱮᱫ ᱡᱟᱢᱟᱱᱟ ᱯᱟᱲᱟᱣ ᱮᱱᱟ?" ᱟᱫᱚ ᱚᱱᱟ ᱦᱚᱸᱠᱤᱱ ᱪᱤᱱᱛᱟᱹᱜ ᱠᱟᱱᱟ, ᱟᱡ ᱵᱟᱵᱟᱭ ᱪᱤᱱᱛᱟᱹᱭᱮᱱᱟ, ᱛᱟᱭ ᱛᱚ ᱤᱧ ᱨᱮᱱ ᱜᱤᱫᱽᱨᱟᱹ ᱫᱚᱭ ᱛᱟᱲᱟᱢ ᱮᱫᱟ᱾ ᱟᱫᱚ ᱠᱤᱱ ᱪᱤᱠᱟ ᱠᱮᱫᱟ, ᱩᱱᱠᱤᱱ ᱠᱤᱱ ᱪᱤᱱᱛᱟᱹ ᱵᱷᱟᱵᱽᱱᱟᱭᱟ, ᱛᱟᱦᱚᱞᱮ ᱫᱚ ᱚᱠᱚᱭ ᱜᱮ ᱵᱟᱞᱟᱝ ᱫᱮᱡᱚᱜᱼᱟ᱾ ᱵᱟᱱᱟ ᱦᱚᱲ ᱥᱟᱫᱚᱢ ᱠᱷᱚᱱᱟᱜ ᱠᱤᱱ ᱯᱷᱮᱰ ᱮᱱᱟ ᱟᱨ ᱠᱤᱱ ᱛᱟᱲᱟᱢ ᱤᱫᱤᱭᱮᱫᱟ ᱥᱟᱫᱚᱢ ᱟᱛᱮ᱾ ᱟᱫᱚ ᱠᱤᱪᱷᱩ ᱫᱩᱨ ᱪᱟᱞᱟᱣ ᱯᱚᱨ ᱚᱱᱠᱟ ᱜᱮ ᱠᱤᱪᱷᱩ ᱜᱚᱜᱚ ᱦᱚᱲ ᱟᱨᱚ ᱚᱱᱛᱮ ᱨᱮᱠᱚ ᱧᱟᱢ ᱠᱮᱫ ᱠᱤᱱᱟ᱾ ᱟᱫᱚ ᱪᱮᱫ ᱡᱟᱢᱟᱱᱟ ᱦᱮᱡ ᱮᱱᱟ, ᱛᱤᱱᱟᱹᱜ ᱞᱮᱞᱦᱟ ᱦᱚᱲ ᱠᱟᱱᱟ ᱠᱤᱱ ᱞᱟᱹᱭ ᱢᱮᱥᱮ, ᱥᱟᱫᱚᱢ ᱠᱤᱱ ᱠᱤᱨᱤᱧ ᱠᱟᱫᱮᱭᱟ ᱟᱨ ᱥᱟᱫᱚᱢ ᱪᱮᱛᱟᱱ ᱨᱮ ᱵᱟᱝ ᱫᱮᱡ ᱠᱟᱛᱮ ᱜᱮ ᱟᱹᱠᱤᱱ ᱦᱚᱸᱠᱤᱱ ᱛᱟᱲᱟᱢ ᱤᱫᱤᱭᱮᱫᱟ᱾ ᱚᱱᱟ ᱟᱸᱡᱚᱢ ᱠᱟᱛᱮ ᱩᱱᱠᱤᱱ ᱟᱨᱚ ᱡᱩᱫᱟᱹ ᱠᱤᱱ ᱟᱹᱭᱠᱟᱹᱣ ᱠᱮᱫᱟ᱾ ᱛᱟᱭ ᱛᱚ, ᱱᱤᱭᱟᱹ ᱫᱚ ᱮᱠᱟᱞ ᱜᱮ ᱥᱟᱹᱨᱤ ᱠᱟᱛᱷᱟ ᱠᱟᱱᱟ ᱛᱚ᱾ ᱟᱫᱚ ᱠᱤᱱ ᱪᱤᱠᱟᱹᱣ ᱠᱟᱫᱟ, ᱵᱟᱱᱟ ᱦᱚᱲ ᱥᱟᱫᱚᱢ ᱪᱮᱛᱟᱱ ᱨᱮᱠᱤᱱ ᱫᱮᱡ ᱮᱱᱟ᱾ ᱥᱟᱫᱚᱢ ᱪᱮᱛᱟᱱ ᱨᱮ ᱫᱮᱡ ᱠᱟᱛᱮ ᱪᱟᱞᱟᱣ ᱪᱟᱞᱟᱣ ᱛᱮ ᱟᱫᱚ ᱟᱨᱚ ᱠᱤᱪᱷᱩ ᱫᱩᱨ ᱠᱚ ᱪᱟᱞᱟᱣ ᱮᱱᱟ᱾ ᱟᱫᱚ ᱠᱤᱪᱷᱩ ᱦᱟᱲᱟᱢ ᱦᱚᱲ ᱨᱟᱥᱛᱟ ᱟᱲᱮ ᱨᱮᱠᱚ ᱫᱩᱲᱩᱵ ᱠᱟᱱ ᱛᱟᱦᱮᱱᱟ᱾ ᱩᱱᱠᱤᱱ ᱧᱮᱞ ᱛᱮᱠᱚ ᱢᱮᱱᱫᱟ, "ᱳᱦ, ᱥᱚᱛᱛᱤ ᱜᱮ ᱥᱟᱫᱚᱢᱮ ᱦᱟᱲᱟᱢ ᱠᱟᱱᱟ, ᱮᱱᱛᱮ ᱨᱮᱦᱚᱸ ᱩᱱᱤ ᱪᱮᱛᱟᱱ ᱨᱮᱠᱤᱱ ᱫᱮᱡ ᱠᱟᱱᱟ ᱟᱨ ᱢᱟᱡᱟ ᱠᱤᱱ ᱦᱟᱛᱟᱣ ᱮᱫᱟ᱾ ᱠᱳᱱᱳ ᱵᱤᱵᱮᱠ ᱵᱚᱞᱮ, ᱢᱚᱱᱮᱨᱮ ᱠᱚᱥᱴᱚ ᱵᱚᱞᱮ ᱡᱤᱱᱤᱥ ᱜᱮ ᱵᱟᱹᱱᱩᱜ ᱛᱟᱠᱚᱣᱟ ᱛᱮᱦᱮᱧ ᱜᱟᱯᱟ ᱨᱮᱱ ᱦᱚᱲᱟᱜ᱾ ᱪᱮᱫ ᱞᱮᱠᱟᱱ ᱦᱚᱲ ᱢᱮᱱᱟᱜ ᱠᱚᱣᱟ ᱱᱤᱭᱟᱹ ᱫᱷᱟᱹᱨᱛᱤ ᱨᱮ? ᱥᱚᱛᱛᱤ ᱫᱟᱲᱮᱭᱟᱜ ᱜᱮᱭᱟ ᱠᱚ᱾" ᱚᱱᱟ ᱟᱸᱡᱚᱢ ᱠᱟᱛᱮ ᱟᱹᱠᱤᱱ ᱦᱚᱸ ᱟᱹᱰᱤ ᱫᱟᱭᱟ ᱜᱮᱠᱤᱱ ᱟᱹᱭᱠᱟᱹᱣ ᱠᱮᱫᱟ ᱟᱨ ᱥᱟᱫᱚᱢ ᱠᱷᱚᱱᱟᱜ ᱠᱤᱱ ᱯᱷᱮᱰ ᱮᱱᱟ᱾ ᱟᱫᱚ ᱠᱤᱱ ᱪᱤᱠᱟᱹᱭᱟ, ᱚᱱᱟ ᱪᱤᱱᱛᱟᱹ ᱪᱤᱱᱛᱟᱹ ᱛᱮᱜᱮ ᱠᱤᱱ ᱛᱟᱦᱮᱸᱭᱮᱱᱟ᱾ ᱟᱫᱚ ᱵᱟᱹᱭ ᱵᱟᱹᱭ ᱛᱮᱜᱮ ᱠᱤᱱ ᱪᱟᱞᱟᱜ ᱠᱟᱱᱟ᱾ ᱜᱟᱛᱮ ᱠᱚ, ᱱᱤᱭᱟᱹ ᱠᱚ ᱱᱤᱭᱟᱹ ᱦᱤᱥᱴᱨᱤ ᱟᱸᱡᱚᱢ ᱠᱟᱛᱮ ᱥᱮ ᱥᱴᱳᱨᱤ ᱟᱸᱡᱚᱢ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱯᱮ᱾ ᱟᱨ ᱢᱮᱱ ᱠᱟᱛᱷᱟ ᱫᱚ ᱦᱩᱭᱩᱜ ᱠᱟᱱᱟ ᱡᱮ ᱱᱤᱭᱟᱹ ᱥᱴᱳᱨᱤ ᱠᱷᱚᱱᱟᱜ ᱥᱮ ᱠᱟᱹᱦᱱᱤ ᱠᱷᱚᱱᱟᱜ ᱪᱮᱫ ᱵᱚᱱ ᱥᱮᱬᱟ ᱠᱮᱫᱟ? ᱥᱮᱬᱟ ᱨᱮᱱᱟᱜ ᱠᱟᱛᱷᱟ ᱫᱚ ᱱᱤᱭᱟᱹ ᱜᱮ ᱠᱟᱱᱟ, ᱡᱩᱫᱤ ᱟᱢ ᱦᱚᱲᱟᱜ ᱠᱟᱛᱷᱟᱢ ᱟᱸᱡᱚᱢᱟ, ᱟᱢᱟᱜ ᱥᱟᱠᱥᱮᱥ ᱰᱟᱦᱟᱨ ᱨᱮ ᱥᱮ ᱡᱟᱦᱟᱸ ᱟᱢ ᱠᱟᱹᱢᱤᱢ ᱢᱮᱱᱫᱟ, ᱚᱱᱟ ᱠᱟᱹᱢᱤ ᱯᱩᱨᱟᱹᱣ ᱞᱟᱹᱜᱤᱫ ᱛᱮ ᱡᱩᱫᱤ ᱦᱚᱲᱟᱜ ᱠᱟᱛᱷᱟᱢ ᱟᱸᱡᱚᱢᱟ, ᱛᱟᱦᱚᱞᱮ ᱠᱟᱹᱢᱤ ᱯᱩᱨᱟᱹᱣ ᱛᱚ ᱫᱩᱨ, ᱵᱚᱨᱚᱝ ᱪᱚ ᱟᱢ ᱚᱱᱟ ᱠᱟᱹᱢᱤ ᱛᱤᱥ ᱦᱚᱸ ᱵᱟᱢ ᱯᱩᱨᱟᱹᱣ ᱫᱟᱲᱮᱭᱟᱜᱼᱟ, ᱟᱨᱮᱢ ᱯᱟᱜᱚᱞ ᱩᱛᱟᱹᱨᱚᱜᱼᱟ, ᱠᱚᱝᱠᱟ ᱩᱛᱟᱹᱨᱚᱜᱼᱟᱢ᱾ ᱚᱱᱟ ᱛᱮᱠᱚ ᱞᱟᱹᱭᱟ, ᱦᱚᱲᱟᱜ ᱠᱟᱛᱷᱟ ᱟᱸᱡᱚᱢ ᱠᱟᱛᱮ ᱛᱤᱥ ᱜᱮ ᱟᱞᱚᱢ ᱠᱟᱹᱢᱤᱭᱟ᱾ ᱢᱟ ᱛᱚᱵᱮ ᱱᱚᱝᱠᱟ ᱜᱮ ᱛᱮᱦᱮᱧ ᱫᱚ, ᱟᱨᱚ ᱯᱚᱨᱮᱨ ᱫᱤᱱ ᱵᱚᱱ ᱧᱟᱯᱟᱢᱟ ᱱᱟᱣᱟ ᱥᱴᱳᱨᱤ ᱱᱤᱭᱮ᱾